ᱟᱨ ᱵᱟᱹᱠᱤ 10ᱴᱤ ᱵᱳᱛᱚᱞ ᱟᱨᱦᱚᱸ ᱱᱟᱣᱟᱱᱟᱜ ᱤᱧ ᱟᱹᱜᱩ ᱟᱠᱟᱫᱼᱟ, ᱚᱱᱟ ᱠᱚᱧ ᱛᱚᱞ ᱵᱟᱲᱟ ᱡᱚᱴᱚ ᱠᱟᱜ ᱠᱟᱱᱟ᱾ ᱟᱨ ᱱᱤᱭᱟᱹ ᱫᱷᱟᱣ ᱫᱚ ᱵᱟᱹᱧ ᱟᱠᱟᱭᱮᱫ ᱛᱟᱵᱚᱱᱟ, ᱱᱤᱭᱟᱹ ᱫᱷᱟᱣ ᱫᱚ ᱱᱚᱜᱼᱚ ᱱᱚᱝᱠᱟ ᱯᱩᱨᱟᱹᱧ ᱛᱚᱞᱮᱫ ᱛᱟᱵᱚᱱᱟ᱾ ᱱᱚᱜᱼᱚᱭ ᱧᱮᱞ ᱫᱟᱲᱮᱭᱟᱜ ᱠᱟᱱ ᱛᱟᱵᱚᱱᱟ ᱯᱮ, ᱱᱚᱜᱼᱚᱭ ᱯᱩᱨᱟᱹᱧ ᱛᱚᱞ ᱟᱠᱟᱫᱼᱟ᱾ ᱟᱨ ᱢᱟᱲᱟᱝ ᱫᱷᱟᱣ ᱫᱚᱧ ᱟᱠᱟ ᱞᱮᱫᱼᱟ᱾ ᱟᱨ ᱟᱠᱟ ᱠᱟᱛᱮ ᱫᱚ ᱱᱚᱝᱠᱟ, ᱢᱟᱱᱮ ᱟᱠᱟ ᱞᱮᱠᱷᱟᱱ ᱫᱚ ᱦᱚᱭ ᱫᱟᱜ ᱠᱚᱛᱮ ᱦᱚᱸ ᱧᱩᱨᱩᱜ ᱠᱟᱱᱟ, ᱟᱨ ᱡᱩᱫᱤ ᱪᱮᱬᱮ ᱠᱚ ᱦᱮᱡ ᱠᱟᱛᱮ ᱠᱚ ᱟᱵᱚᱜᱼᱟ ᱠᱚ, ᱛᱚ ᱟᱵ ᱞᱮᱱᱠᱷᱟᱱ ᱦᱚᱸ ᱱᱟᱜ ᱚᱱᱟ ᱦᱤᱞᱟᱹᱣ ᱛᱮ ᱧᱩᱨᱩᱜᱼᱟ, ᱫᱟᱜ ᱠᱚ ᱦᱤᱨᱤᱡᱚᱜᱼᱟ᱾ ᱛᱚ ᱚᱱᱟᱛᱮᱧ ᱵᱷᱟᱹᱵᱤ ᱠᱮᱜᱼᱟᱹᱧ ᱡᱮᱧ ᱛᱚᱞᱟ, ᱚᱱᱟᱛᱮ ᱛᱮᱦᱮᱧ ᱫᱚ ᱵᱟᱵᱮᱨ ᱠᱚ ᱟᱹᱜᱩ ᱠᱟᱛᱮᱧ ᱦᱮᱡ ᱟᱠᱟᱱᱟ, ᱱᱚᱜᱼᱚᱭ ᱵᱮᱜᱽ ᱛᱤᱧ᱾ ᱟᱨ ᱯᱩᱨᱟᱹ 10 ᱠᱷᱚᱱ 12 ᱞᱤᱴᱟᱨ ᱜᱟᱱ ᱫᱟᱜ ᱤᱧ ᱟᱹᱜᱩ ᱟᱠᱟᱫᱼᱟ ᱛᱮᱦᱮᱧ᱾ ᱚᱱᱟ ᱯᱩᱨᱟᱹ ᱱᱚᱣᱟ ᱵᱤᱞᱟᱹᱛ ᱨᱮ ᱡᱟᱦᱟᱸ ᱛᱤᱱᱟᱹᱜ ᱫᱟᱨᱮ ᱧᱮᱞᱚᱜ ᱠᱟᱱᱟ, ᱚᱱᱟ ᱠᱚᱨᱮ ᱦᱚᱸᱧ ᱟᱠᱟ ᱵᱟᱲᱟ ᱡᱚᱴᱚ ᱠᱟᱜᱼᱟ, ᱛᱚᱞ ᱵᱟᱲᱟ ᱡᱚᱴᱚ ᱠᱟᱜ ᱟᱹᱧ᱾ ᱛᱩᱲ ᱠᱚ ᱱᱚᱰᱮ ᱫᱚ ᱫᱚᱢᱮ ᱢᱮᱱᱟᱜ ᱠᱚᱣᱟ, ᱱᱚᱣᱟ ᱠᱚᱨᱮ ᱠᱚ ᱫᱟᱬᱟ ᱵᱟᱲᱟᱜ ᱠᱟᱱ ᱛᱟᱦᱮᱸᱫ, ᱤᱧ ᱠᱚ ᱧᱮᱞ ᱠᱤᱫᱤᱧ ᱠᱷᱟᱱ ᱠᱚ ᱫᱟᱹᱲ ᱨᱟᱠᱟᱵ ᱮᱱᱟ᱾ ᱛᱚ ᱩᱱᱠᱩ ᱠᱚ ᱵᱟᱠᱷᱨᱟ ᱱᱟᱜ ᱤᱧ ᱵᱟᱜᱚᱡ ᱦᱚᱴᱚ ᱠᱟᱜ ᱠᱟᱱ ᱛᱟᱵᱚᱱᱟ᱾ ᱟᱨ ᱥᱤᱛᱩᱝ ᱠᱟᱱᱟ ᱟᱹᱰᱤ, ᱦᱚᱲ ᱚᱲᱟᱜ ᱠᱷᱚᱱ ᱩᱰᱩᱠᱚᱜ ᱠᱚ ᱵᱚᱛᱚᱨᱚᱜ ᱠᱟᱱᱟ᱾ ᱟᱨ ᱤᱧ ᱱᱚᱣᱟ ᱛᱟᱞᱟ ᱵᱤᱞᱟᱹᱛ ᱨᱤᱧ ᱫᱟᱬᱟᱱ ᱠᱟᱱᱟ ᱮᱠᱞᱟ ᱜᱮ᱾ ᱱᱚᱜᱼᱚ ᱱᱚᱝᱠᱟ ᱯᱩᱨᱟᱹᱧ ᱛᱚᱞ ᱠᱮᱫ ᱛᱟᱵᱚᱱᱟ, ᱤᱱᱟᱹ ᱯᱚᱨᱮ ᱱᱟᱜ ᱱᱚᱰᱮ ᱫᱟᱜ ᱤᱧ ᱫᱩᱞ ᱦᱚᱴᱚ ᱠᱟᱜ ᱠᱟᱱᱟ᱾ ᱟᱨ ᱱᱤᱛᱚᱜᱟᱜ ᱴᱟᱭᱤᱢ ᱦᱩᱭᱩᱜ ᱠᱟᱱᱟ 1 ᱵᱟᱡᱮ ᱦᱩᱭᱮᱱᱟ, ᱟᱨ ᱥᱟᱹᱨᱫᱤ ᱥᱤᱛᱩᱝ ᱠᱟᱱᱟ᱾ ᱟᱨ ᱢᱤᱫᱴᱮᱱ ᱨᱤᱠᱩᱭᱮᱥᱴ ᱤᱧ ᱟᱯᱮ ᱠᱚᱴᱷᱮᱱ, ᱟᱯᱮ ᱠᱚᱦᱚᱸ ᱱᱚᱝᱠᱟ ᱜᱮ ᱵᱳᱛᱚᱞ ᱨᱮ ᱟᱯᱮᱭᱟᱜ ᱚᱲᱟᱜ ᱵᱟᱲᱜᱮ ᱫᱷᱟᱨᱮ ᱠᱚ ᱥᱮᱫ ᱨᱮ ᱟᱠᱟ ᱵᱟᱲᱟ ᱠᱟᱜ ᱛᱟᱵᱚᱱ ᱯᱮ, ᱪᱮᱫᱟᱜ ᱥᱮ ᱚᱱᱟ ᱠᱚᱨᱮ ᱨᱮᱦᱚᱸ ᱪᱮᱬᱮ ᱠᱚᱠᱚ ᱧᱩ ᱵᱟᱲᱟᱭᱟᱠᱚ᱾ ᱥᱟᱱᱟᱢ ᱠᱚᱜᱮ ᱡᱚᱦᱟᱨ᱾ ᱦᱩᱰᱤᱧ ᱠᱚᱫᱚ ᱦᱩᱰᱤᱧ ᱞᱮᱠᱟ ᱤᱧᱟᱹᱜ ᱪᱚᱜ ᱪᱮᱨᱮᱡ ᱥᱚᱱᱚᱛ ᱫᱩᱞᱟᱹᱲ, ᱟᱨ ᱢᱟᱨᱟᱝ ᱠᱚᱫᱚ ᱢᱟᱨᱟᱝ ᱞᱮᱠᱟ ᱥᱮᱨᱢᱟ ᱡᱟᱯᱟᱜ ᱜᱚᱰ ᱟᱨ ᱡᱚᱦᱟᱨ᱾ ᱟᱨ ᱛᱚ ᱜᱟᱛᱮ ᱠᱚ, ᱛᱮᱦᱮᱧᱟᱜ ᱰᱮᱴ ᱦᱩᱭᱩᱜ ᱠᱟᱱ ᱛᱟᱵᱚᱱᱟ 24/4/2025᱾ ᱛᱚ ᱵᱚᱭᱦᱟ ᱠᱚ, ᱢᱟᱲᱟᱝ ᱵᱷᱤᱰᱤᱭᱳ ᱨᱮ ᱪᱮᱫ ᱞᱮᱠᱟ ᱯᱮ ᱧᱮᱞ ᱞᱮᱫ ᱛᱟᱵᱚᱱᱟ, ᱤᱧ ᱢᱟᱱᱮ ᱪᱮᱬᱮ ᱠᱚ ᱵᱟᱠᱷᱨᱟ ᱛᱮ ᱤᱧ ᱫᱟᱜ ᱵᱚᱛᱚᱞ ᱨᱮ ᱯᱮᱨᱮᱡ ᱠᱟᱛᱮᱧ ᱟᱠᱟ ᱦᱚᱴᱚ ᱠᱟᱜ ᱠᱟᱱ ᱛᱟᱦᱮᱸᱫ᱾ ᱛᱚ ᱟᱠᱟ ᱢᱟᱧ ᱟᱠᱟ ᱞᱮᱫ ᱜᱮ᱾ ᱛᱚ ᱤᱱᱟᱹ ᱠᱤᱪᱷᱩ ᱫᱤᱱ ᱯᱚᱨᱮ ᱜᱮ ᱦᱚᱭ ᱫᱟᱜ ᱦᱮᱡ ᱞᱮᱱᱟ᱾ ᱛᱚ ᱦᱚᱭ ᱫᱟᱜ ᱦᱮᱡ ᱠᱟᱛᱮ ᱚᱱᱟ ᱵᱳᱛᱚᱞ ᱠᱚ ᱡᱟᱦᱟᱸᱧ ᱟᱠᱟ ᱞᱮᱫᱼᱟ, ᱚᱱᱟ ᱠᱚ ᱦᱚᱭ ᱧᱩᱨ ᱞᱮᱫᱼᱟ᱾ ᱛᱚ ᱛᱮᱦᱮᱧ ᱦᱮᱡ ᱠᱟᱛᱮ ᱱᱟᱜ ᱚᱱᱟ ᱠᱚᱜᱮᱧ ᱯᱮᱨᱮᱡ ᱵᱟᱲᱟ ᱦᱚᱴᱚ ᱠᱟᱜ ᱠᱟᱱᱟ᱾ ᱟᱨ ᱵᱟᱹᱠᱤ 10ᱴᱤ ᱵᱳᱛᱚᱞ ᱟᱨᱦᱚᱸ ᱱᱟᱣᱟᱱᱟᱜ ᱤᱧ ᱟᱹᱜᱩ ᱟᱠᱟᱫᱼᱟ, ᱚᱱᱟ ᱠᱚᱧ ᱛᱚᱞ ᱵᱟᱲᱟ ᱡᱚᱴᱚ ᱠᱟᱜ ᱠᱟᱱᱟ᱾ ᱟᱨ ᱱᱤᱭᱟᱹ ᱫᱷᱟᱣ ᱫᱚ ᱵᱟᱹᱧ ᱟᱠᱟᱭᱮᱫ ᱛᱟᱵᱚᱱᱟ, ᱱᱤᱭᱟᱹ ᱫᱷᱟᱣ ᱫᱚ ᱱᱚᱜᱼᱚ ᱱᱚᱝᱠᱟ ᱯᱩᱨᱟᱹᱧ ᱛᱚᱞᱮᱫ ᱛᱟᱵᱚᱱᱟ᱾ ᱱᱚᱜᱼᱚᱭ ᱧᱮᱞ ᱫᱟᱲᱮᱭᱟᱜ ᱠᱟᱱ ᱛᱟᱵᱚᱱᱟ ᱯᱮ, ᱱᱚᱜᱼᱚᱭ ᱯᱩᱨᱟᱹᱧ ᱛᱚᱞ ᱟᱠᱟᱫᱼᱟ᱾ ᱟᱨ ᱢᱟᱲᱟᱝ ᱫᱷᱟᱣ ᱫᱚᱧ ᱟᱠᱟ ᱞᱮᱫᱼᱟ᱾ ᱟᱨ ᱟᱠᱟ ᱠᱟᱛᱮ ᱫᱚ ᱱᱚᱝᱠᱟ, ᱢᱟᱱᱮ ᱟᱠᱟ ᱞᱮᱠᱷᱟᱱ ᱫᱚ ᱦᱚᱭ ᱫᱟᱜ ᱠᱚᱛᱮ ᱦᱚᱸ ᱧᱩᱨᱩᱜ ᱠᱟᱱᱟ, ᱟᱨ ᱡᱩᱫᱤ ᱪᱮᱬᱮ ᱠᱚ ᱦᱮᱡ ᱠᱟᱛᱮ ᱠᱚ ᱟᱵᱚᱜᱼᱟ ᱠᱚ, ᱛᱚ ᱟᱵ ᱞᱮᱱᱠᱷᱟᱱ ᱦᱚᱸ ᱱᱟᱜ ᱚᱱᱟ ᱦᱤᱞᱟᱹᱣ ᱛᱮ ᱧᱩᱨᱩᱜᱼᱟ, ᱫᱟᱜ ᱠᱚ ᱦᱤᱨᱤᱡᱚᱜᱼᱟ᱾ ᱛᱚ ᱚᱱᱟᱛᱮᱧ ᱵᱷᱟᱹᱵᱤ ᱠᱮᱜᱼᱟᱹᱧ ᱡᱮᱧ ᱛᱚᱞᱟ, ᱚᱱᱟᱛᱮ ᱛᱮᱦᱮᱧ ᱫᱚ ᱵᱟᱵᱮᱨ ᱠᱚ ᱟᱹᱜᱩ ᱠᱟᱛᱮᱧ ᱦᱮᱡ ᱟᱠᱟᱱᱟ, ᱱᱚᱜᱼᱚᱭ ᱵᱮᱜᱽ ᱛᱤᱧ᱾ ᱟᱨ ᱯᱩᱨᱟᱹ 10 ᱠᱷᱚᱱ 12 ᱞᱤᱴᱟᱨ ᱜᱟᱱ ᱫᱟᱜ ᱤᱧ ᱟᱹᱜᱩ ᱟᱠᱟᱫᱼᱟ ᱛᱮᱦᱮᱧ᱾ ᱚᱱᱟ ᱯᱩᱨᱟᱹ ᱱᱚᱣᱟ ᱵᱤᱞᱟᱹᱛ ᱨᱮ ᱡᱟᱦᱟᱸ ᱛᱤᱱᱟᱹᱜ ᱫᱟᱨᱮ ᱧᱮᱞᱚᱜ ᱠᱟᱱᱟ, ᱚᱱᱟ ᱠᱚᱨᱮ ᱦᱚᱸᱧ ᱟᱠᱟ ᱵᱟᱲᱟ ᱡᱚᱴᱚ ᱠᱟᱜᱼᱟ, ᱛᱚᱞ ᱵᱟᱲᱟ ᱡᱚᱴᱚ ᱠᱟᱜ ᱟᱹᱧ, ᱤᱱᱟᱹ ᱯᱚᱨᱮ ᱦᱚᱸᱧ ᱪᱟᱞᱟᱜᱼᱟ᱾ ᱛᱚ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱤᱛᱚᱜ ᱦᱚᱸᱧ ᱪᱟᱞᱟᱜ ᱠᱟᱱᱟ, ᱱᱚᱜᱼᱚ ᱱᱟ ᱫᱟᱨᱮ ᱨᱮ ᱢᱤᱫᱴᱮᱱ ᱤᱧ ᱟᱠᱟ ᱞᱮᱜᱼᱟ ᱟᱨ ᱦᱟᱱᱟ ᱫᱟᱨᱮ ᱨᱮ ᱢᱤᱫᱴᱮᱱ ᱤᱧ ᱟᱠᱟ ᱞᱮᱜᱼᱟ᱾ ᱚᱱᱟ ᱧᱮᱞ ᱟᱹᱜᱩᱣᱟᱜ ᱠᱟᱱᱟ ᱢᱮᱱᱟᱜᱼᱟ ᱥᱮ ᱵᱟᱝᱟ, ᱡᱩᱫᱤ ᱢᱮᱱᱟᱜᱼᱟ ᱮᱱᱠᱷᱟᱱ ᱱᱟᱦᱟᱜ ᱤᱧ ᱚᱸᱰᱮᱜᱤᱧ ᱛᱚᱞᱟ ᱱᱟᱦᱟᱜ, ᱛᱤᱧ ᱯᱮᱨᱮᱡ ᱦᱚᱴᱚ ᱠᱟᱜᱼᱟ ᱫᱟᱜ᱾ ᱡᱩᱫᱤ ᱵᱟᱹᱪᱩᱜᱼᱟ ᱮᱱᱠᱷᱟᱱ ᱱᱟᱦᱟᱜ ᱱᱟᱣᱟᱱᱟᱜ ᱚᱸᱰᱮᱜᱤᱧ ᱛᱚᱞ ᱛᱮ ᱱᱟᱦᱟᱜ ᱤᱧ ᱵᱟᱹᱜᱤ ᱦᱚᱴᱚᱜᱼᱟ᱾ ᱛᱚ ᱵᱚᱭᱦᱟ ᱠᱚ, ᱱᱚᱰᱮ ᱦᱚᱸ ᱱᱚᱜᱼᱚ ᱱᱚᱝᱠᱟ ᱯᱩᱨᱟᱹᱧ ᱛᱚᱞ ᱠᱮᱫ ᱛᱟᱵᱚᱱᱟ, ᱤᱱᱟᱹ ᱯᱚᱨᱮ ᱱᱟᱦᱟᱜ ᱱᱚᱰᱮ ᱫᱟᱜ ᱤᱧ ᱫᱩᱞ ᱦᱚᱴᱚ ᱠᱟᱜ ᱠᱟᱱᱟ᱾ ᱧᱮᱞ ᱠᱮᱫ ᱛᱟᱵᱚᱱᱟ ᱯᱮ, ᱯᱩᱨᱟᱹ ᱯᱮᱨᱮᱡ ᱮᱱᱟ᱾ ᱟᱨ ᱪᱮᱬᱮ ᱠᱚ ᱦᱤᱡᱩᱜᱼᱟ, ᱰᱟᱭᱨᱮᱠᱴ ᱱᱚᱸᱰᱮ ᱠᱚ ᱟᱵᱚᱜᱼᱟ ᱠᱚ, ᱧᱩᱭᱟᱠᱚ᱾ ᱟᱨ ᱱᱤᱛᱚᱜ ᱱᱟᱦᱟᱜ ᱵᱚ ᱪᱟᱞᱟᱜ ᱠᱟᱱᱟ ᱚᱱᱟ ᱫᱟᱨᱮ, ᱚᱱᱮ ᱚᱸᱰᱮ, ᱚᱸᱰᱮ ᱦᱚᱸ ᱢᱤᱫᱴᱮᱱ ᱟᱠᱟ ᱞᱮᱜᱼᱟ᱾ ᱛᱚ ᱚᱸᱰᱮ ᱢᱮᱱᱟᱜᱼᱟ ᱥᱮ ᱵᱟᱝ, ᱤᱧ ᱪᱟᱞᱟᱜ ᱠᱟᱹᱱᱟᱹᱧ, ᱤᱧ ᱫᱮᱠᱷᱟᱣ ᱟᱯᱮ ᱠᱟᱱ ᱛᱟᱵᱚᱱᱟ᱾ ᱵᱚᱭᱦᱟ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱢᱟᱲᱟᱝ ᱫᱚ ᱱᱚᱜᱼᱚ ᱱᱚᱝᱠᱟᱧ ᱟᱠᱟ ᱞᱮᱫ ᱛᱟᱦᱮᱸᱫ᱾ ᱟᱨ ᱟᱠᱟ ᱠᱟᱛᱮ ᱫᱚ ᱢᱟᱱᱮ ᱦᱤᱞᱟᱹᱣ ᱛᱮᱜᱮ ᱵᱚᱞᱮ ᱡᱷᱤᱞᱩᱝ ᱡᱷᱤᱞᱩᱝ ᱛᱮᱜᱮ ᱫᱟᱜ ᱠᱚ ᱦᱤᱨᱤᱡ ᱪᱟᱵᱟᱜ ᱠᱟᱱᱟ ᱦᱚᱭ ᱞᱮᱠᱷᱟᱱᱮ᱾ ᱟᱨ ᱱᱤᱛᱚᱜ ᱫᱚ ᱱᱟᱦᱟᱜ ᱯᱩᱨᱟᱹ ᱱᱚᱣᱟ ᱰᱟᱹᱨ ᱨᱮᱜᱮ ᱱᱟᱦᱟᱜ ᱯᱩᱨᱟᱹᱧ ᱛᱚᱞ ᱩᱨᱤᱡ ᱦᱚᱴᱚ ᱠᱟᱜ ᱛᱟᱵᱚᱱᱟ, ᱱᱚᱜᱼᱚ ᱱᱟ ᱰᱟᱹᱨ ᱫᱚ ᱱᱟᱦᱟᱜ ᱨᱮ ᱱᱟᱦᱟᱜ ᱚᱠᱟ ᱥᱤᱫᱷᱟᱹ ᱧᱚᱜ ᱰᱟᱹᱨ ᱧᱮᱞᱚᱜ ᱠᱟᱱᱟ ᱚᱱᱟ ᱰᱟᱹᱨ᱾ ᱤᱱᱟᱹ ᱠᱷᱟᱱ ᱫᱚ ᱡᱟᱛᱮ ᱦᱚᱭ ᱨᱮᱦᱚᱸᱭ ᱟᱫᱚ ᱵᱟᱭ ᱦᱤᱨᱤᱡ ᱫᱟᱲᱮᱭᱟᱜᱼᱟ᱾ ᱧᱮᱞ ᱫᱟᱲᱮᱭᱟᱜ ᱠᱟᱱ ᱛᱟᱵᱚᱱᱟ ᱱᱚᱜᱼᱚ ᱱᱚᱰᱮ ᱢᱤᱫᱴᱷᱮᱱ, ᱱᱚᱜᱼᱚ ᱱᱚᱰᱮ ᱟᱨ ᱢᱤᱫᱴᱷᱮᱱ ᱦᱩᱭᱱᱟ ᱦᱟᱱᱮ ᱦᱟᱸᱰᱮ, ᱵᱟᱨᱭᱟ ᱱᱚᱣᱟ ᱫᱟᱨᱮ ᱨᱤᱧ ᱛᱚᱞ ᱦᱚᱴᱚ ᱠᱟᱫᱟ᱾ ᱟᱨ ᱱᱤᱛᱚᱜ ᱱᱟᱜ ᱤᱧ ᱪᱟᱞᱟᱜ ᱠᱟᱱᱟ ᱦᱟᱸᱰᱮ, ᱚᱸᱰᱮ ᱤᱧᱟᱹᱜ ᱥᱟᱢᱟᱱ ᱠᱚ ᱢᱮᱱᱟᱜᱼᱟ᱾ ᱤᱱᱟᱹ ᱯᱚᱨᱮ ᱱᱟᱜ ᱚᱱᱛᱮ ᱨᱮ ᱟᱨᱦᱚᱸ ᱵᱟᱨᱭᱟ ᱯᱮᱭᱟᱧ ᱛᱚᱞ ᱞᱮᱜᱼᱟ, ᱚᱱᱟ ᱠᱚᱨᱮᱧ ᱧᱮᱞ ᱟᱹᱜᱩᱣᱟᱜ ᱜᱮ᱾ ᱟᱨ ᱚᱱᱟ ᱠᱚᱦᱚᱸ ᱚᱱᱟ ᱦᱚᱭ ᱫᱟᱜ ᱛᱮ ᱡᱚᱛᱚᱭ ᱦᱤᱨᱤᱡ ᱪᱟᱵᱟ ᱟᱠᱟᱫ ᱛᱟᱦᱮᱱᱟ᱾ ᱚᱱᱟ ᱠᱚᱜᱮ ᱱᱤᱭᱟᱹ ᱫᱷᱟᱣ ᱫᱚᱧ ᱛᱚᱞᱮᱜᱼᱟ, ᱢᱟᱲᱟᱝ ᱢᱟᱧ ᱟᱠᱟ ᱞᱮᱫ ᱛᱟᱵᱚᱱᱟ, ᱟᱠᱟ ᱠᱟᱛᱮ ᱢᱟ ᱩᱱᱟᱹᱜ ᱵᱮᱥ ᱫᱷᱟᱨᱟ ᱵᱟᱭ ᱜᱟᱱᱚᱜ ᱠᱟᱱ ᱛᱟᱦᱮᱸᱫ, ᱪᱮᱫᱟᱜ ᱥᱮ ᱪᱮᱬᱮ ᱦᱮᱡ ᱠᱟᱛᱮ ᱡᱩᱫᱤ ᱠᱚ ᱟᱵᱚᱜᱼᱟ ᱠᱷᱟᱱ ᱫᱚ ᱦᱤᱞᱟᱹᱜᱼᱟ, ᱮᱸᱰᱮᱠᱷᱟᱱ ᱫᱟᱜ ᱦᱤᱨᱤᱡᱚᱜᱼᱟ᱾ ᱟᱨ ᱚᱱᱟᱛᱮ ᱚᱱᱟ ᱫᱚᱧ ᱵᱚᱱᱫ ᱠᱮᱫ ᱛᱮ ᱱᱤᱛᱚᱜ ᱫᱚᱧ ᱛᱚᱞᱮᱫ ᱛᱟᱵᱚᱱᱟ ᱦᱟᱸᱜ, ᱯᱩᱨᱟᱹ ᱰᱟᱹᱨ ᱨᱤᱧ ᱛᱚᱞᱮᱫᱼᱟ, ᱯᱩᱨᱟᱹ ᱥᱴᱨᱚᱝ ᱛᱟᱦᱮᱱᱟ, ᱤᱱᱟᱹᱠᱷᱟᱱ ᱫᱚ ᱪᱮᱬᱮ ᱦᱮᱡ ᱠᱟᱛᱮ ᱠᱚ ᱟᱵᱚᱜ ᱨᱮᱦᱚᱸ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱯᱷᱟᱭᱱᱟᱞᱤ ᱵᱚᱭᱦᱟ ᱠᱚ, ᱱᱚᱣᱟ ᱯᱟᱦᱴᱟ ᱨᱮ ᱡᱮᱛᱠᱤ ᱱᱚᱜᱼᱚ ᱱᱟ ᱥᱩᱨ ᱠᱚᱨᱮᱧ ᱞᱟᱜᱟᱣ ᱵᱟᱲᱟ ᱞᱮᱜᱼᱟ, ᱛᱚᱞ ᱵᱟᱲᱟ ᱞᱮᱜᱼᱟᱹᱧ, ᱚᱱᱟ ᱠᱚᱨᱮ ᱡᱚᱛᱚ ᱫᱟᱜ ᱠᱚᱧ ᱫᱩᱞ ᱵᱟᱲᱟ ᱦᱚᱴᱚ ᱠᱟᱫᱟᱹᱧ, ᱫᱚᱥᱨᱟᱧ ᱛᱚᱞ ᱟᱹᱨᱩ ᱦᱚᱴᱚ ᱠᱟᱫᱟ᱾ ᱟᱨ ᱱᱤᱛᱚᱜ ᱱᱟᱦᱟᱜ ᱤᱧ ᱪᱟᱞᱟᱜ ᱠᱟᱱ ᱛᱟᱵᱚᱱᱟ ᱦᱟᱱᱮ ᱦᱟᱱᱟ ᱛᱟᱞᱟ ᱵᱟᱹᱫᱽ ᱨᱮ ᱢᱤᱫᱴᱮᱱ ᱠᱩᱫ ᱫᱟᱨᱮ ᱢᱮᱱᱟᱜᱼᱟ, ᱚᱸᱰᱮ ᱦᱚᱸ ᱢᱤᱫᱴᱮᱱ ᱛᱚᱞ ᱞᱮᱜᱼᱟᱹᱧ ᱢᱟᱨᱟᱝ ᱡᱚᱜᱟᱜ ᱵᱩᱛᱩᱞ, ᱚᱸᱰᱮ ᱦᱚᱸᱧ ᱪᱟᱞᱟᱜ ᱠᱟᱱᱟ, ᱫᱮᱠᱷᱤ ᱵᱟᱝ ᱚᱸᱰᱮ ᱢᱮᱱᱟᱜᱼᱟ ᱥᱮ ᱵᱟᱝᱟ ᱚᱱᱟ ᱵᱩᱛᱩᱞ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱫᱮᱠᱷᱟᱣ ᱟᱯᱮ ᱠᱟᱱᱟ᱾ ᱟᱨ ᱚᱸᱰᱮ ᱫᱚ ᱱᱟᱦᱟᱜ ᱛᱮᱦᱮᱧ ᱫᱚ ᱵᱟᱨᱭᱟ ᱜᱟᱱ ᱵᱚ ᱛᱚᱞ ᱦᱚᱴᱚ ᱠᱟᱜᱼᱟ ᱵᱚ, ᱪᱮᱫᱟᱜ ᱥᱮ ᱵᱟᱝ ᱮᱠᱞᱟ ᱧᱚᱜ ᱨᱮ ᱯᱟᱲᱟᱜ ᱠᱟᱱᱟ᱾ ᱟᱨ ᱵᱩᱛᱩᱞ ᱠᱚ ᱰᱷᱮᱨ ᱧᱚᱜ ᱤᱧ ᱟᱹᱜᱩ ᱞᱮᱜᱼᱟ, ᱤᱱᱟᱹ ᱯᱚᱨᱮ ᱦᱟᱱᱟ ᱠᱮᱱᱮᱞ ᱵᱚ ᱪᱟᱞᱟᱜᱼᱟ, ᱦᱟᱱᱮ ᱛᱟᱞᱮ ᱫᱟᱨᱮ ᱥᱮᱫ᱾ ᱚᱱᱛᱮ ᱨᱮᱦᱚᱸ ᱱᱟᱦᱟᱜ ᱢᱤᱫᱴᱮᱱ ᱜᱟᱱᱤᱧ ᱛᱚᱞ ᱛᱮ ᱠᱮᱱᱮᱞ ᱠᱮᱱᱮᱞ ᱛᱤᱧ ᱨᱟᱠᱟᱵᱟ, ᱦᱟᱱᱛᱮ ᱨᱮ ᱟᱨᱦᱚᱸ ᱠᱩᱫ ᱫᱟᱨᱮ ᱢᱮᱱᱟᱜᱼᱟ᱾ ᱚᱱᱟ ᱠᱚᱨᱮ ᱢᱟᱲᱟᱝ ᱫᱷᱟᱣ ᱚᱠᱟ ᱠᱚᱨᱮᱧ ᱛᱚᱞ ᱞᱮᱜᱼᱟ, ᱚᱱᱟ ᱠᱚᱨᱮ ᱱᱟᱦᱟᱜ ᱤᱧ ᱛᱚᱞ ᱵᱟᱲᱟ ᱧᱚᱜ ᱦᱚᱴᱚ ᱠᱟᱜᱼᱟ᱾ ᱛᱚ ᱥᱤᱛᱩᱝ ᱟᱹᱰᱤ ᱵᱟᱝ ᱴᱷᱤᱠᱮ ᱥᱤᱛᱩᱝ ᱠᱟᱱᱟ, ᱴᱮᱢᱯᱟᱨᱮᱪᱟᱨ 40 ᱰᱤᱜᱽᱨᱤ ᱜᱟᱱ ᱥᱮᱴᱮᱨᱮᱱ ᱛᱟᱭᱟ᱾ ᱟᱹᱣᱨᱤ ᱪᱟᱵᱟᱜ ᱵᱷᱳᱨ ᱫᱚ ᱦᱟᱸᱜ ᱟᱵᱚ ᱱᱚᱝᱠᱟ ᱜᱮᱵᱚ ᱠᱚᱱᱴᱤᱱᱤᱭᱩ ᱵᱚ ᱪᱷᱩᱴᱟᱹᱣ ᱦᱟᱛᱟᱲ ᱠᱚᱜ ᱜᱮᱭᱟ᱾ ᱠᱚ ᱥᱮᱴᱮᱨ ᱦᱩᱭᱱᱟ ᱡᱟᱦᱟᱸ ᱠᱩᱫ ᱫᱟᱨᱮ ᱠᱟᱛᱷᱟᱧ ᱞᱟᱹᱭᱮᱫ ᱛᱟᱦᱮᱱᱤᱧ ᱚᱸᱰᱮ᱾ ᱟᱨ ᱱᱚᱸᱰᱮ ᱦᱚᱸ ᱦᱟᱱᱮ ᱦᱟᱸᱰᱮᱧ ᱛᱚᱞ ᱞᱮᱫ, ᱦᱟᱱᱮ ᱧᱮᱞᱚᱜ ᱠᱟᱱᱟ ᱯᱩᱨᱟᱹ ᱚᱸᱰᱮ ᱫᱟᱜ ᱠᱚᱦᱚᱸ ᱯᱩᱨᱟᱹ ᱦᱤᱨᱤᱡ ᱪᱟᱵᱟ ᱟᱠᱟᱱᱟ᱾ ᱟᱨ ᱚᱱᱮᱧ ᱟᱠᱟ ᱞᱮᱫ ᱛᱟᱦᱮᱱᱤᱧ᱾ ᱟᱨ ᱛᱮᱦᱮᱧ ᱫᱚ ᱱᱟᱦᱟᱜ ᱯᱩᱨᱟᱹ ᱰᱟᱹᱨ ᱨᱤᱧ ᱛᱚᱞ ᱦᱚᱴᱚ ᱠᱟᱜᱼᱟ, ᱡᱮᱢᱛᱤ ᱟᱨ ᱟᱞᱚ ᱦᱤᱨᱤᱡᱚᱜ ᱢᱟ ᱦᱚᱭ ᱠᱚᱛᱮ ᱦᱚᱸ᱾ ᱟᱨ ᱚᱱᱟᱜᱮ ᱱᱟᱦᱟᱜ, ᱟᱨ ᱛᱮᱦᱮᱧ ᱱᱚᱸᱰᱮ ᱫᱚ ᱵᱟᱨᱭᱟᱧ ᱛᱚᱞ ᱦᱚᱴᱚ ᱠᱟᱜ ᱛᱟᱵᱚᱱᱟ, ᱪᱮᱫᱟᱜ ᱥᱮ ᱱᱚᱣᱟ ᱦᱚᱸ ᱟᱹᱰᱤ ᱮᱠᱞᱟ ᱧᱚᱜ ᱨᱮ ᱯᱟᱲᱟᱜ ᱠᱟᱱᱟ᱾ ᱢᱤᱫᱴᱮᱱ ᱠᱚ ᱧᱮᱞᱟᱢᱮᱜᱼᱟ ᱠᱚ, ᱵᱟᱠᱚ ᱧᱮᱞᱟᱢᱮᱜᱼᱟ ᱠᱚ, ᱵᱟᱨᱭᱟ ᱠᱷᱟᱱ ᱫᱚ ᱡᱟᱦᱟᱸ ᱯᱟᱦᱴᱟ ᱨᱮᱭᱟᱜ ᱜᱮᱠᱚ ᱧᱮᱞᱟᱢᱟᱠᱚ ᱟᱨ ᱠᱚ ᱧᱩᱭᱟ ᱱᱟᱦᱟᱜ᱾ ᱛᱚ ᱵᱚᱭᱦᱟ ᱠᱚ, ᱱᱚᱸᱰᱮ ᱦᱚᱸ ᱯᱩᱨᱟᱹ ᱱᱚᱜᱼᱚᱭ ᱤᱧ ᱫᱩᱞ ᱯᱮᱨᱮᱡ ᱠᱮᱫ ᱛᱟᱵᱚᱱᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱢᱟᱲᱟᱝ ᱫᱚᱧ ᱟᱠᱟ ᱞᱮᱫ ᱛᱟᱦᱮᱱ ᱚᱱᱟ ᱰᱟᱹᱨ ᱨᱮ, ᱟᱨ ᱱᱤᱛᱚᱜ ᱩᱪᱟᱹᱲ ᱠᱮᱫ ᱟᱹᱧ ᱦᱟᱱᱮ ᱦᱟᱸᱰᱮ ᱯᱩᱨᱟᱹ᱾ ᱚᱸᱰᱮᱧ ᱫᱚᱦᱚ ᱟᱠᱟᱫ, ᱚᱱᱟ ᱫᱚᱦᱚ ᱨᱮᱜᱮᱧ ᱛᱚᱞ ᱟᱠᱟᱫᱼᱟ᱾ ᱟᱨ ᱱᱤᱛᱚᱜ ᱱᱩᱠᱩ ᱢᱩᱡ ᱠᱚᱠᱚ ᱥᱮᱴᱮᱨ ᱜᱚᱫ ᱮᱱᱟ ᱠᱚ᱾ ᱫᱟᱜ ᱠᱚᱠᱚ ᱪᱮᱯᱮᱡ ᱵᱟᱲᱟ ᱜᱚᱫ ᱠᱮᱜᱼᱟ ᱠᱚ, ᱵᱤᱱᱫᱤ ᱠᱚ, ᱢᱩᱡ ᱠᱚ, ᱪᱤᱞᱤ ᱠᱚᱪᱚ ᱫᱩᱱᱤᱭᱟᱹ᱾ ᱯᱷᱟᱭᱱᱟᱞᱤ ᱵᱚᱭᱦᱟ ᱠᱚ, ᱱᱚᱣᱟ ᱫᱟᱨᱮ ᱨᱮᱦᱚᱸ ᱵᱟᱨᱭᱟᱧ ᱛᱚᱞ ᱠᱮᱫ ᱛᱟᱵᱚᱱᱟ, ᱯᱩᱨᱟᱹ ᱰᱟᱹᱨᱤᱧ ᱛᱚᱞ ᱟᱠᱟᱫᱼᱟ ᱟᱨ ᱦᱤᱞᱟᱹᱣ ᱨᱮᱭᱟᱜ ᱜᱮ ᱵᱟᱹᱪᱩᱜ ᱟᱹᱱᱤᱡ᱾ ᱱᱤᱛᱚᱜ ᱫᱚ ᱟᱨᱟᱢ ᱥᱮ ᱫᱩᱲᱩᱵ ᱠᱟᱛᱮ ᱪᱮᱬᱮ ᱫᱟᱜ ᱠᱚ ᱧᱩ ᱫᱟᱲᱮᱭᱟᱜᱼᱟ ᱠᱚ᱾ ᱟᱨ ᱱᱤᱛᱚᱜ ᱤᱧ ᱪᱟᱞᱟᱜ ᱠᱟᱱ ᱛᱟᱵᱚᱱᱟ ᱦᱟᱱᱮ ᱦᱟᱸᱰᱮ ᱵᱟᱨᱭᱟ, ᱢᱤᱫᱴᱟᱝ ᱦᱟᱱᱮ ᱦᱟᱸᱰᱮ ᱠᱩᱫ ᱫᱟᱨᱮ ᱢᱤᱫᱴᱟᱝ, ᱦᱟᱱᱮ ᱛᱤᱨᱤᱞ ᱫᱟᱨᱮ ᱢᱤᱫᱴᱟᱝ᱾ ᱚᱸᱰᱮ ᱦᱚᱸ ᱢᱟᱲᱟᱝ ᱫᱷᱟᱣ ᱤᱧ ᱛᱚᱞ ᱞᱮᱫ ᱤᱧ, ᱪᱟᱞᱟᱣ ᱠᱟᱛᱮ ᱧᱮᱞ ᱤᱧ ᱢᱮᱱᱟᱜ ᱜᱮᱭᱟ ᱥᱮ ᱚᱱᱟ ᱚᱴᱟᱝ ᱮᱱᱟ ᱚᱠᱟ ᱥᱮᱫ᱾ ᱛᱚ ᱪᱚᱞᱚ ᱵᱚ, ᱚᱸᱰᱮ ᱵᱚ ᱪᱟᱞᱟᱣ ᱞᱮᱱ ᱜᱮ, ᱤᱱᱟᱹ ᱯᱚᱨᱮ ᱟᱨᱦᱚᱸ ᱟᱹᱰᱤ ᱰᱷᱮᱨ ᱵᱟᱹᱠᱤ ᱢᱮᱱᱟᱜ ᱜᱮᱭᱟ᱾ ᱟᱨ ᱥᱤᱛᱩᱝ ᱠᱟᱱᱟ ᱟᱹᱰᱤ, ᱦᱚᱲ ᱚᱲᱟᱜ ᱠᱷᱚᱱ ᱩᱰᱩᱠᱚᱜ ᱠᱚ ᱵᱚᱛᱚᱨᱚᱜ ᱠᱟᱱᱟ, ᱟᱨ ᱤᱧ ᱱᱚᱣᱟ ᱛᱟᱞᱟ ᱵᱤᱞᱟᱹᱛ ᱨᱤᱧ ᱫᱟᱬᱟᱱ ᱠᱟᱱᱟ ᱮᱠᱞᱟ ᱜᱮ᱾ ᱛᱚ ᱪᱚᱞᱚ ᱵᱚ, ᱚᱸᱰᱮ ᱵᱚ ᱪᱟᱞᱟᱣ ᱞᱮᱱ ᱜᱮ, ᱚᱸᱰᱮ ᱵᱚ ᱫᱩᱞ ᱵᱟᱲᱟ ᱦᱚᱴᱚ ᱠᱟᱜ ᱛᱮ ᱱᱟᱦᱟᱜ ᱚᱱᱠᱟᱛᱮ ᱦᱟᱱᱠᱟᱛᱮ ᱵᱚ ᱟᱹᱪᱩᱨ ᱦᱤᱡᱩᱜᱼᱟ, ᱚᱱᱠᱟᱛᱮ ᱚᱱᱠᱟᱛᱮ ᱚᱲᱟᱜ ᱱᱟᱦᱟᱜ᱾ ᱟᱨᱦᱚᱸ ᱟᱹᱰᱤᱜᱟᱱ ᱴᱟᱭᱤᱢ ᱢᱮᱱᱟᱜ ᱜᱮᱭᱟ, ᱢᱟᱱᱮ ᱟᱹᱰᱤ ᱰᱷᱮᱨ ᱴᱟᱭᱤᱢ ᱞᱟᱜᱟᱜ ᱜᱮᱭᱟ ᱱᱟᱦᱟᱜ᱾ ᱪᱮᱫᱟᱜ ᱥᱮ ᱟᱨᱦᱚᱸ ᱱᱟᱣᱟᱱᱟᱜ ᱛᱮᱦᱮᱧ 10ᱴᱤᱧ ᱟᱹᱜᱩ ᱟᱠᱟᱫ, ᱚᱱᱟ ᱠᱚ ᱱᱟᱦᱟᱜ ᱚᱠᱟ ᱠᱚᱨᱮᱧ ᱛᱚᱞ ᱵᱟᱲᱟ ᱦᱚᱴᱚ ᱠᱟᱜ ᱠᱟᱱᱟ᱾ ᱛᱚ ᱪᱚᱞᱚ ᱵᱚ᱾ ᱛᱚ ᱵᱚᱭᱦᱟ ᱠᱚ, ᱱᱤᱛᱚᱜ ᱤᱧ ᱥᱮᱴᱮᱨᱮᱱ ᱛᱟᱵᱚᱱᱟ ᱟᱨ ᱢᱤᱫᱴᱮᱱ ᱞᱳᱠᱮᱥᱚᱱ᱾ ᱟᱨ ᱱᱚᱣᱟ ᱫᱚ ᱦᱩᱭᱩᱜ ᱠᱟᱱᱟ ᱠᱷᱤᱡᱩᱨ ᱫᱟᱨᱮ ᱵᱟᱨᱭᱟ ᱢᱮᱱᱟᱜᱼᱟ, ᱟᱨ ᱱᱚᱣᱟ ᱫᱚ ᱠᱮᱱᱟᱞ ᱠᱟᱱ ᱛᱟᱵᱚᱱᱟ᱾ ᱟᱨ ᱱᱚᱰᱮ ᱦᱚᱸ ᱮᱠᱞᱟ ᱧᱚᱜ ᱯᱟᱲᱟᱜ ᱠᱟᱱᱟ, ᱛᱚ ᱱᱚᱰᱮ ᱱᱟᱦᱟᱜ ᱢᱤᱫᱴᱮᱱ ᱤᱧ ᱵᱮᱱᱟᱣ ᱧᱚᱜ ᱦᱚᱴᱚ ᱠᱟᱜ ᱠᱟᱱᱟ, ᱛᱚᱞ ᱧᱚᱜ ᱦᱚᱴᱚ ᱠᱟᱜ ᱠᱟᱹᱱᱟᱹᱧ᱾ ᱚᱱᱟ ᱠᱷᱤᱡᱩᱨ ᱫᱟᱨᱮ ᱥᱮᱫ ᱨᱮ, ᱚᱠᱟ ᱥᱮᱫ ᱨᱮ, ᱱᱚᱰᱮ ᱦᱚᱸ ᱟᱹᱰᱤᱜᱟᱱ ᱪᱮᱬᱮ ᱠᱚ ᱢᱮᱱᱟᱜ ᱠᱚᱣᱟ, ᱠᱟᱠᱲᱟ ᱠᱚ ᱢᱮᱱᱟᱜ ᱠᱚᱣᱟ, ᱪᱤᱞᱤ ᱠᱚᱪᱚ ᱢᱮᱱᱟᱜ ᱠᱚᱣᱟ᱾ ᱛᱚ ᱩᱱᱠᱩ ᱠᱚᱨᱮ ᱦᱚᱸ ᱠᱚ ᱧᱩ ᱵᱟᱲᱟᱭᱟ ᱱᱟᱦᱟᱜ᱾ ᱟᱨ ᱱᱚᱱᱛᱮ ᱨᱮ ᱵᱟᱨᱭᱟ ᱛᱟᱞᱮ ᱫᱟᱨᱮ ᱢᱮᱱᱟᱜᱼᱟ, ᱧᱮᱞ ᱫᱟᱲᱮᱭᱟᱜ ᱠᱟᱱ ᱛᱟᱵᱚᱱᱟ᱾ ᱛᱚ ᱫᱮᱞᱟ ᱵᱚᱱ ᱱᱚᱰᱮ ᱵᱚ ᱛᱚᱞ ᱞᱮᱜᱮ, ᱟᱫᱚ ᱵᱚ ᱪᱟᱞᱟᱜ ᱠᱟᱱᱟ᱾ ᱡᱟᱦᱟᱸ ᱠᱚ ᱱᱚᱣᱟ ᱠᱷᱤᱡᱩᱨ ᱫᱟᱨᱮ ᱱᱚᱜᱼᱚ ᱱᱚᱝᱠᱟᱧ ᱛᱚᱞ ᱧᱚᱜ ᱦᱚᱴᱚ ᱠᱟᱜ ᱛᱟᱵᱚᱱᱟ ᱞᱟᱛᱟᱨ ᱧᱚᱜ ᱨᱮᱜᱮ᱾ ᱟᱨ ᱱᱚᱜᱼᱚ ᱱᱚᱣᱟ ᱫᱚ ᱨᱟᱹᱯᱩᱫ ᱮᱱᱟ, ᱢᱟᱱᱮ ᱪᱚᱠᱲᱮᱭᱮᱱᱟ, ᱚᱱᱟᱛᱮ ᱵᱟᱝ ᱵᱷᱟᱸᱜᱟᱣ ᱞᱮᱱᱟ᱾ ᱠᱷᱟᱹᱞᱤ ᱱᱚᱣᱟ ᱫᱚ ᱚᱸᱰᱮ ᱜᱮ ᱨᱮᱲᱮᱫ ᱜᱤᱧ ᱨᱮᱲᱮᱫ ᱦᱚᱴᱚ ᱟᱠᱟᱫ ᱛᱟᱵᱚᱱᱟ᱾ ᱱᱚᱜᱼᱚ ᱱᱚᱣᱟ ᱵᱮᱥ ᱫᱷᱟᱨᱟᱧ ᱛᱚᱞ ᱟᱠᱟᱫ, ᱧᱮᱞ ᱫᱟᱲᱮᱭᱟᱜ ᱠᱟᱱ ᱛᱟᱵᱚᱱᱟ ᱯᱮ᱾ ᱫᱟᱜ ᱯᱩᱨᱟᱹᱧ ᱯᱮᱨᱮᱡ ᱟᱠᱟᱫᱼᱟ᱾ ᱟᱨ ᱱᱤᱛᱚᱜ ᱱᱟᱦᱟᱜ ᱤᱧ ᱪᱟᱞᱟᱜ ᱠᱟᱱᱟ ᱦᱟᱱᱟ ᱫᱟᱨᱮ ᱥᱮᱫ᱾ ᱯᱷᱟᱭᱱᱟᱞᱤ ᱵᱚᱭᱦᱟ ᱠᱚ, ᱱᱚᱣᱟ ᱛᱤᱨᱤᱞ ᱫᱟᱨᱮ ᱨᱮᱦᱚᱸ ᱢᱤᱫᱴᱮᱱ ᱛᱚᱞ ᱦᱚᱴᱚ ᱠᱟᱜ ᱛᱟᱵᱚᱱᱟ᱾ ᱟᱨ ᱱᱚᱣᱟ ᱠᱮᱢᱮᱨᱟ ᱨᱮᱫᱚ ᱵᱟᱭ ᱧᱮᱞᱚᱜ ᱠᱟᱱᱟ, ᱦᱟᱱᱮ ᱰᱟᱹᱨ ᱨᱮ ᱧᱮᱞᱚᱜ ᱠᱟᱱᱟ, ᱦᱟᱱᱮ ᱱᱚᱣᱟ ᱦᱚᱸ ᱛᱟᱦᱮᱸ ᱠᱟᱱ ᱜᱮᱭᱟ᱾ ᱢᱟᱲᱟᱝ ᱛᱚᱞ ᱞᱮᱫ ᱫᱚ ᱚᱱᱟᱜᱮ ᱛᱟᱦᱮᱸ ᱠᱟᱱᱟ, ᱛᱚ ᱫᱟᱜ ᱠᱚᱫᱚ ᱦᱤᱨᱤᱡ ᱪᱟᱵᱟ ᱞᱮᱱ ᱛᱟᱦᱮᱸᱫ᱾ ᱟᱨ ᱱᱤᱛᱚᱜ ᱫᱩᱥᱨᱟᱹᱧ ᱛᱚᱞ ᱟᱹᱨᱩ ᱠᱮᱫ ᱛᱤᱧ ᱫᱟᱜ ᱠᱚᱧ ᱫᱩᱞ ᱦᱚᱴᱚ ᱠᱟᱜᱼᱟ᱾ ᱟᱨ ᱱᱤᱛᱚᱜ ᱤᱧ ᱪᱟᱞᱟᱜ ᱠᱟᱱᱟ ᱚᱱᱟ ᱠᱩᱫ ᱫᱟᱨᱮ, ᱚᱸᱰᱮ ᱱᱟᱦᱟᱜ ᱵᱟᱨᱭᱟ ᱯᱮᱭᱟ ᱜᱟᱱᱤᱧ ᱛᱚᱞ ᱦᱚᱴᱚ ᱠᱟᱜᱼᱟ᱾ ᱛᱟᱨᱯᱚᱨᱮ ᱱᱟᱦᱟᱜ ᱤᱧ ᱪᱟᱞᱟᱜ ᱠᱟᱱᱟ, ᱦᱟᱱᱛᱮ ᱩᱞ ᱫᱟᱨᱮ ᱢᱮᱱᱟᱜᱼᱟ᱾ ᱟᱨ ᱚᱱᱟ ᱠᱚᱨᱮᱧ ᱛᱚᱞ ᱵᱟᱲᱟ ᱦᱚᱴᱚ ᱠᱟᱜ ᱛᱟᱦᱮᱸᱫ, ᱚᱱᱠᱟ ᱚᱱᱠᱟ ᱛᱮᱦᱚᱸᱧ ᱨᱩᱣᱟᱹᱲᱟᱹᱧ᱾ ᱵᱚᱭᱦᱟ ᱠᱚ, ᱱᱤᱛᱚᱜ ᱤᱧ ᱥᱮᱴᱮᱨᱮᱱᱟ ᱚᱱᱟ ᱠᱩᱫ ᱫᱟᱨᱮ, ᱟᱨ ᱵᱚᱱ ᱧᱮᱞ ᱫᱟᱲᱮᱭᱟᱜ ᱠᱟᱱ ᱛᱟᱵᱚᱱᱟ ᱚᱱᱮ, ᱟᱨ ᱢᱟᱲᱟᱝ ᱚᱠᱟᱧ ᱛᱚᱞ ᱞᱮᱫ, ᱚᱱᱟ ᱫᱚ ᱦᱩᱭᱩᱜ ᱠᱟᱱ ᱛᱟᱵᱚᱱᱟ ᱱᱚᱰᱮ ᱟᱠᱟ ᱟᱠᱟᱱᱟ, ᱚᱱᱮ ᱯᱩᱨᱟᱹ ᱫᱟᱜ ᱠᱚ ᱟᱸᱡᱮᱫ ᱪᱟᱵᱟ ᱟᱠᱟᱱᱟ᱾ ᱟᱨ ᱱᱚᱰᱮ ᱦᱮᱡ ᱦᱮᱡ ᱛᱮᱜᱮ ᱛᱩᱲ ᱠᱚ ᱱᱚᱰᱮ ᱫᱚ ᱫᱚᱢᱮ ᱢᱮᱱᱟᱜ ᱠᱚᱣᱟ, ᱱᱚᱣᱟ ᱠᱚᱨᱮ ᱠᱚ ᱫᱟᱬᱟ ᱵᱟᱲᱟᱜ ᱠᱟᱱ ᱛᱟᱦᱮᱸᱫ, ᱤᱧ ᱠᱚ ᱧᱮᱞ ᱠᱤᱫᱤᱧ ᱠᱷᱟᱱ ᱠᱚ ᱫᱟᱹᱲ ᱨᱟᱠᱟᱵ ᱮᱱᱟ᱾ ᱛᱚ ᱩᱱᱠᱩ ᱠᱚ ᱵᱟᱠᱷᱨᱟ ᱱᱟᱜ ᱤᱧ ᱵᱟᱜᱟᱣ ᱦᱚᱴᱚ ᱠᱟᱜ ᱠᱟᱱ ᱛᱟᱵᱚᱱᱟ, ᱟᱨ ᱧᱩᱣᱟᱜ ᱨᱮᱭᱟᱜ ᱵᱮᱵᱚᱥᱛᱷᱟ᱾ ᱱᱚᱰᱮ ᱫᱚ ᱵᱟᱨᱭᱟ ᱜᱟᱱ ᱦᱟᱸᱜ ᱵᱚ ᱛᱚᱞ ᱦᱚᱴᱚ ᱠᱟᱜᱼᱟ ᱵᱚ᱾ ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱦᱚᱸᱵᱚ ᱛᱚᱞ ᱠᱮᱜᱼᱟ ᱵᱚ ᱢᱤᱫᱴᱟᱝ, ᱟᱨ ᱱᱚᱣᱟ ᱢᱟᱲᱟᱝ ᱤᱧ ᱟᱠᱟ ᱞᱮᱫ ᱛᱟᱦᱮᱸᱫ, ᱟᱨ ᱚᱱᱟ ᱟᱠᱟ ᱦᱟᱸᱜ ᱜᱮ ᱨᱟᱲᱟ ᱠᱟᱛᱮ ᱫᱩᱥᱨᱟᱹ ᱫᱚ ᱱᱚᱰᱮᱧ ᱛᱚᱞ ᱟᱠᱟᱫ ᱛᱟᱵᱚᱱᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱟᱨ ᱱᱚᱰᱮ ᱱᱤᱛᱚᱜ ᱟᱨᱟᱢ ᱥᱮ ᱱᱟᱜ ᱠᱚ ᱧᱩ ᱫᱟᱲᱮᱭᱟᱜᱼᱟ ᱠᱚ ᱪᱮᱬᱮ ᱠᱚ, ᱢᱩᱡ ᱠᱚ᱾ ᱟᱨ ᱛᱩᱲ ᱠᱚ ᱢᱮᱱᱟᱜ ᱠᱚᱣᱟ, ᱧᱮᱞ ᱞᱮᱫ ᱠᱚᱣᱟᱧ, ᱩᱱᱠᱩ ᱠᱚ ᱱᱟᱜ ᱠᱚ ᱧᱩᱭᱟ ᱠᱚ ᱱᱤᱛᱚᱜ ᱫᱚ᱾ ᱟᱨ ᱵᱚᱭᱦᱟ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱯᱩᱭᱞᱩ ᱫᱚ ᱱᱚᱜᱼᱚ ᱱᱚᱝᱠᱟ ᱵᱚ ᱟᱠᱟ ᱞᱮᱫ ᱛᱟᱦᱮᱸᱫ ᱱᱚᱜᱼᱚᱭ, ᱟᱨ ᱚᱱᱟ ᱫᱚ ᱦᱚᱭ ᱛᱮ ᱡᱷᱚᱛᱚ ᱫᱟᱜ ᱠᱚ ᱦᱤᱨᱤᱡ ᱪᱟᱵᱟ ᱟᱠᱟᱜᱼᱟ᱾ ᱟᱨ ᱱᱤᱛᱚᱜ ᱫᱚ ᱱᱟᱜ ᱯᱩᱨᱟᱹ ᱰᱟᱹᱨ ᱨᱮ ᱱᱟᱜ ᱤᱧ ᱛᱚᱞ ᱦᱚᱴᱚ ᱠᱟᱜ ᱛᱟᱵᱚᱱᱟ᱾ ᱵᱚᱭᱦᱟ ᱠᱚ, ᱱᱚᱣᱟ ᱩᱞ ᱫᱟᱨᱮ ᱨᱮᱦᱚᱸ ᱵᱟᱨᱭᱟᱧ ᱛᱚᱞ ᱡᱚᱜ ᱦᱚᱴᱚ ᱠᱟᱜ ᱛᱟᱵᱚᱱᱟ᱾ ᱟᱨ ᱱᱤᱛᱚᱜ ᱱᱟᱦᱟᱜ ᱤᱧ ᱪᱟᱞᱟᱜ ᱠᱟᱱ ᱛᱟᱵᱚᱱᱟ ᱦᱟᱱᱟ ᱢᱟᱲᱟᱝ ᱥᱮᱫ᱾ ᱟᱨ ᱚᱱᱛᱮ ᱨᱮ ᱱᱟᱦᱟᱜ ᱵᱟᱨᱭᱟ ᱯᱮᱭᱟ ᱜᱟᱱᱤᱧ ᱛᱚᱞ ᱞᱮᱫ ᱟᱹᱧ, ᱚᱱᱟ ᱠᱚᱧ ᱧᱮᱞ ᱵᱟᱲᱟ ᱡᱚᱜ ᱦᱚᱴᱚ ᱠᱟᱜ ᱠᱟᱱᱟ, ᱫᱟᱜ ᱠᱚᱧ ᱥᱟᱢᱵᱟᱣ ᱵᱟᱲᱟ ᱡᱚᱜ ᱦᱚᱴᱚ ᱠᱟᱜ ᱠᱟᱱ ᱛᱟᱦᱮᱱᱟ, ᱤᱧ ᱪᱟᱞᱟᱜ ᱠᱟᱱ ᱛᱟᱵᱚᱱᱟ᱾ ᱛᱚ ᱵᱚᱭᱦᱟ ᱠᱚᱯᱮ ᱧᱮᱞ ᱠᱮᱫ ᱛᱟᱵᱚᱱᱟ, ᱱᱚᱰᱮ ᱦᱚᱸ ᱵᱟᱨᱭᱟᱧ ᱛᱚᱞ ᱦᱚᱴᱚ ᱠᱟᱜ ᱛᱟᱵᱚᱱᱟ᱾ ᱟᱨ ᱱᱤᱛᱚᱜ ᱱᱟᱦᱟᱜ ᱤᱧ ᱪᱟᱞᱟᱜ ᱠᱟᱱ ᱛᱟᱵᱚᱱᱟ ᱦᱟᱱᱟ ᱢᱟᱲᱟᱝ ᱥᱮᱫ, ᱦᱟᱱᱛᱮ ᱨᱮ, ᱚᱱᱛᱮ ᱨᱮᱦᱚᱸᱧ ᱛᱚᱞ ᱵᱟᱲᱟ ᱦᱚᱴᱚ ᱞᱮᱫ, ᱚᱱᱛᱮ ᱨᱮᱦᱚᱸᱧ ᱛᱚᱞ ᱦᱚᱴᱚ ᱞᱮᱫ ᱛᱟᱦᱮᱸᱫ᱾ ᱛᱚ ᱚᱱᱟ ᱠᱚ ᱢᱮᱱᱟᱜᱼᱟ ᱥᱮ ᱵᱟᱝ ᱧᱮᱞᱮᱫ ᱛᱟᱵᱚᱱᱟᱹᱧ ᱱᱟᱦᱟᱜ᱾ ᱛᱚ ᱚᱱᱟ ᱠᱚ ᱱᱟᱦᱟᱜ ᱠᱟᱨᱮᱠᱥᱚᱱ ᱵᱟᱲᱟ ᱠᱟᱛᱮ ᱱᱟᱦᱟᱜ ᱤᱧ ᱪᱟᱞᱟᱜ ᱠᱟᱱ ᱛᱟᱵᱚᱱᱟ᱾ ᱵᱚᱭᱦᱟ ᱠᱚ, ᱱᱚᱣᱟ ᱫᱟᱨᱮ ᱨᱮᱦᱚᱸ ᱢᱤᱫᱴᱮᱱ ᱵᱟᱨᱭᱟᱧ ᱛᱚᱞ ᱦᱚᱴᱚ ᱠᱟᱫᱟ᱾ ᱟᱨ ᱛᱚᱞ ᱦᱩᱭ ᱠᱟᱛᱮᱧ ᱟᱬᱜᱚ ᱦᱮᱡ ᱟᱠᱟᱱᱟ ᱟᱨ ᱟᱹᱰᱤ ᱜᱟᱱ ᱜᱮ ᱥᱤᱛᱩᱝ ᱠᱟᱱᱟ, ᱚᱱᱟᱛᱮᱧ ᱡᱤᱨᱟᱹᱣ ᱧᱚᱜ ᱠᱟᱱᱟ, ᱠᱟᱹᱴᱤᱡ ᱤᱧ ᱫᱩᱲᱩᱵ ᱡᱤᱨᱟᱹᱣ ᱧᱚᱜ ᱠᱟᱱᱟ᱾ ᱟᱨ ᱱᱤᱛᱚᱜᱟᱜ ᱴᱟᱭᱤᱢ ᱦᱩᱭᱩᱜ ᱠᱟᱱᱟ 1 ᱵᱟᱡᱮ ᱦᱩᱭᱮᱱᱟ ᱟᱨ ᱥᱟᱹᱨᱫᱤ ᱥᱤᱛᱩᱝ ᱠᱟᱱᱟ᱾ ᱟᱨ ᱠᱤᱪᱷᱩ ᱥᱚᱢᱚᱭ ᱱᱟᱦᱟᱜ ᱱᱚᱰᱮ ᱨᱮᱥᱴ ᱵᱟᱲᱟ ᱠᱟᱛᱮᱧ ᱪᱟᱞᱟᱜ ᱛᱟᱵᱚᱱᱟ᱾ ᱦᱟᱱᱛᱮ ᱨᱮ ᱛᱤᱱᱟᱹᱜ ᱜᱟᱱ ᱢᱮᱱᱟᱜᱼᱟ, ᱛᱟᱨᱯᱚᱨᱮ ᱦᱟᱱᱮ ᱦᱟᱱᱛᱮ ᱨᱮ ᱟᱨᱦᱚᱸ ᱢᱮᱱᱟᱜᱼᱟ, ᱤᱱᱟᱹ ᱯᱚᱨᱮ ᱱᱟᱦᱟᱜ ᱚᱱᱠᱟᱛᱮ ᱚᱲᱟᱜ ᱤᱧ ᱩᱰᱩᱠᱚᱜᱼᱟ᱾ ᱛᱚ ᱯᱷᱟᱭᱱᱟᱞᱤ ᱵᱚᱭᱦᱟ ᱠᱚ, ᱱᱚᱣᱟ ᱱᱤᱢ ᱫᱟᱨᱮ ᱨᱮᱦᱚᱸ ᱢᱤᱫᱴᱟᱝ ᱢᱟᱲᱟᱝ ᱤᱧ ᱛᱚᱞ ᱞᱮᱜᱼᱟ ᱟᱨ ᱚᱱᱟ ᱦᱚᱸ ᱛᱟᱦᱮᱸ ᱠᱟᱱ ᱜᱮᱭᱟ, ᱫᱟᱜ ᱠᱚᱫᱚ ᱵᱟᱭ ᱛᱟᱦᱮᱸ ᱠᱟᱱᱟ, ᱵᱟᱴ ᱵᱳᱛᱚᱞ ᱮᱠᱞᱟ ᱛᱟᱦᱮᱸ ᱠᱟᱱᱟ, ᱟᱠᱟ ᱞᱮᱱ ᱛᱟᱦᱮᱸᱫ᱾ ᱛᱚ ᱚᱱᱟᱜᱮ ᱫᱩᱥᱨᱟᱧ ᱨᱟᱲᱟ ᱠᱮᱫ ᱛᱤᱧ ᱛᱚᱞ ᱟᱹᱨᱩ ᱠᱮᱫ ᱰᱟᱹᱨ ᱨᱮ, ᱟᱨ ᱱᱤᱛᱚᱜ ᱫᱚ ᱦᱤᱞᱟᱹᱣ ᱨᱮᱭᱟᱜ ᱜᱮ ᱵᱟᱹᱪᱩᱜ ᱟᱹᱱᱤᱡ, ᱯᱩᱨᱟᱹ ᱰᱟᱹᱨ ᱨᱤᱧ ᱛᱚᱞ ᱡᱟᱞᱟᱫ ᱟᱠᱟᱫᱼᱟ᱾ ᱟᱨ ᱱᱤᱛᱚᱜ ᱟᱨᱟᱢ ᱥᱮ ᱱᱚᱰᱮ ᱠᱷᱚᱱ ᱦᱚᱸ ᱫᱩᱲᱩᱵ ᱠᱟᱛᱮ ᱪᱮᱬᱮ ᱠᱚ ᱧᱩ ᱫᱟᱲᱮᱭᱟᱜᱼᱟ ᱠᱚ ᱱᱟᱦᱟᱜ᱾ ᱛᱚ ᱵᱚᱭᱦᱟ ᱠᱚ, ᱡᱟᱦᱟᱸ ᱛᱤᱱᱟᱹᱜ ᱜᱮ ᱤᱧ ᱢᱟᱲᱟᱝ ᱨᱤᱧ ᱟᱠᱟ ᱞᱮᱫ ᱛᱟᱦᱮᱸᱫ, ᱚᱱᱟ ᱠᱚ ᱡᱚᱛᱚᱧ ᱯᱟᱱᱛᱮ ᱧᱟᱢ ᱠᱮᱫ ᱛᱤᱧ, ᱟᱨ ᱫᱩᱥᱨᱟᱧ ᱛᱚᱞ ᱟᱹᱨᱩ ᱠᱮᱫ ᱛᱮ ᱫᱟᱜ ᱠᱚᱧ ᱫᱩᱞ ᱵᱟᱲᱟ ᱟᱫ ᱛᱟᱵᱚᱱᱟ᱾ ᱛᱚᱧ ᱛᱚᱞ ᱪᱟᱵᱟ ᱠᱮᱜᱼᱟ, ᱟᱨ ᱵᱟᱹᱠᱤᱧ ᱟᱹᱜᱩ ᱞᱮᱫ ᱤᱧ 10ᱴᱤ, ᱚᱱᱟ ᱠᱚᱦᱚᱸᱧ ᱛᱚᱞ ᱪᱟᱵᱟ ᱠᱮᱫ ᱛᱟᱵᱚᱱᱟ᱾ ᱡᱚᱛᱚ ᱫᱟᱜ ᱤᱧ ᱥᱟᱢᱵᱟᱣ ᱦᱚᱴᱚ ᱠᱟᱜᱼᱟ᱾ ᱴᱳᱴᱟᱞ 12-13 ᱞᱤᱴᱟᱨ ᱜᱟᱱ ᱫᱟᱜ ᱤᱧ ᱫᱩᱞ ᱦᱚᱴᱚ ᱠᱟᱜᱼᱟ᱾ ᱛᱚ ᱱᱚᱣᱟ ᱵᱮᱜᱽ ᱛᱮ ᱯᱩᱨᱟᱹ ᱯᱷᱩᱞ ᱤᱧ ᱟᱹᱜᱩ ᱞᱮᱜᱼᱟ ᱵᱳᱛᱚᱞ ᱠᱚ ᱫᱟᱜ ᱥᱮ ᱯᱮᱨᱮᱡ ᱠᱟᱛᱮ᱾ ᱟᱨ ᱱᱤᱛᱚᱜ ᱚᱱᱟ ᱠᱚᱨᱮᱧ ᱫᱩᱞ ᱵᱟᱲᱟ ᱦᱚᱴᱚ ᱠᱟᱜ ᱛᱤᱧ ᱪᱟᱵᱟ ᱠᱟᱜᱼᱟ᱾ ᱟᱨ ᱱᱤᱛᱚᱜ ᱫᱚ ᱱᱟᱦᱟᱜ ᱚᱲᱟᱜ ᱤᱧ ᱪᱟᱞᱟᱜ ᱠᱟᱱ ᱛᱟᱵᱚᱱᱟ᱾ ᱟᱨ ᱥᱮᱵᱷ ᱵᱟᱨᱰ ᱥᱮᱵᱷ ᱱᱮᱪᱟᱨᱟᱞ ᱯᱟᱨᱴ 2 ᱵᱷᱤᱰᱤᱭᱳ ᱚᱠᱚᱭ ᱠᱚᱯᱮ ᱠᱩᱥᱤᱭᱟᱜ ᱠᱟᱱ ᱛᱟᱵᱚᱱᱟ, ᱵᱷᱤᱰᱤᱭᱳ ᱞᱟᱭᱤᱠ ᱛᱟᱵᱚᱱ ᱯᱮ, ᱵᱷᱤᱰᱤᱭᱳ ᱥᱮᱭᱟᱨ ᱛᱟᱵᱚᱱ ᱯᱮ᱾ ᱟᱨ ᱪᱮᱱᱮᱞ ᱨᱮᱯᱮ ᱱᱟᱣᱟᱭ ᱠᱷᱟᱱ ᱫᱚ ᱪᱮᱱᱮᱞ ᱥᱟᱵᱥᱠᱨᱟᱭᱤᱵᱽ ᱠᱟᱜ ᱛᱟᱵᱚᱱ ᱯᱮ᱾ ᱟᱨ ᱢᱤᱫᱴᱮᱱ ᱨᱤᱠᱩᱭᱮᱥᱴ ᱤᱧ ᱟᱯᱮ ᱠᱚᱴᱷᱮᱱ, ᱟᱯᱮ ᱠᱚᱦᱚᱸ ᱱᱚᱝᱠᱟ ᱜᱮ ᱵᱳᱛᱚᱞ ᱨᱮ ᱫᱟᱜ ᱥᱟᱢᱵᱟᱣ ᱠᱟᱛᱮ ᱵᱟᱲᱜᱮ, ᱟᱯᱮᱭᱟᱜ ᱚᱲᱟᱜ ᱵᱟᱲᱜᱮ ᱫᱷᱟᱨᱮ ᱠᱚ ᱥᱮᱫ ᱨᱮ ᱟᱠᱟ ᱵᱟᱲᱟ ᱠᱟᱜ ᱛᱟᱵᱚᱱ ᱯᱮ, ᱪᱮᱫᱟᱜ ᱥᱮ ᱚᱱᱟ ᱠᱚᱨᱮ ᱨᱮᱦᱚᱸ ᱪᱮᱬᱮ ᱠᱚᱠᱚ ᱧᱩ ᱵᱟᱲᱟᱭᱟᱠᱚ, ᱠᱟᱠᱲᱟ ᱠᱚᱠᱚ ᱧᱩ ᱵᱟᱲᱟᱭᱟᱠᱚ᱾ ᱱᱮᱛᱟᱨ ᱟᱹᱰᱤ ᱵᱟᱝ ᱴᱷᱤᱠ ᱥᱤᱛᱩᱝ ᱠᱟᱱᱟ ᱟᱨ ᱱᱤᱛᱚᱜᱟᱜ ᱴᱮᱢᱯᱟᱨᱮᱪᱟᱨ 45 ᱰᱤᱜᱽᱨᱤ ᱜᱟᱱ ᱥᱮᱴᱮᱨ ᱜᱚᱫ ᱮᱱᱟ ᱯᱟᱞᱮ᱾ ᱚᱱᱟᱜᱮ ᱞᱟᱹᱭ ᱠᱟᱛᱮ ᱱᱚᱣᱟ ᱵᱞᱚᱜ ᱱᱚᱰᱮ ᱜᱮᱵᱚ ᱢᱩᱪᱟᱹᱫᱟ᱾ ᱢᱟ ᱮᱱᱠᱷᱟᱱ ᱫᱚ ᱱᱚᱣᱟ ᱵᱞᱚᱜ ᱨᱮᱫᱚ ᱤᱱᱟᱹᱜ ᱜᱮ, ᱱᱮᱠᱥᱴ ᱵᱞᱚᱜ ᱨᱮᱵᱚ ᱧᱟᱯᱟᱢᱟ᱾ ᱡᱚᱦᱟᱨ ᱜᱮ᱾